ᱥᱟᱱᱟᱢ ᱠᱚ ᱡᱚᱦᱟᱨ, ᱤᱧ ᱜᱮ ᱥᱩᱥᱨᱤᱛᱟ ᱢᱩᱨᱢᱩ᱾ ᱤᱧᱟᱹᱜ ᱭᱩᱴᱩᱵᱽ ᱪᱮᱱᱮᱞ ᱨᱮ ᱡᱚᱛᱚ ᱦᱚᱲᱤᱧ ᱥᱟᱹᱜᱩᱱ ᱫᱟᱨᱟᱢᱮᱫ ᱯᱮᱭᱟ᱾ ᱪᱚᱞᱚ ᱛᱚᱵᱮ ᱛᱮᱦᱮᱧ ᱵᱷᱤᱰᱤᱭᱳ ᱵᱚ ᱮᱛᱚᱦᱚᱵ ᱞᱮᱜᱮ᱾ ᱱᱤᱛᱚᱜ ᱢᱟ ᱵᱟᱦᱟ ᱠᱚ ᱫᱟᱨᱟᱭ ᱠᱟᱱᱟ ᱫᱟᱞᱟᱭ ᱫᱟᱞᱟᱭ, ᱚᱱᱟ ᱥᱮᱨᱮᱧ ᱠᱚᱜᱮ ᱟᱯᱮ ᱠᱚᱴᱷᱮᱱᱤᱧ ᱥᱮᱨᱮᱧ ᱥᱚᱫᱚᱨᱮᱜᱼᱟ᱾ ᱪᱚᱞᱚ ᱛᱚᱵᱮ ᱵᱷᱤᱰᱤᱭᱳ ᱨᱮ ᱛᱚᱸᱜᱮ ᱛᱟᱦᱮᱱ ᱯᱮ᱾ ᱵᱤᱨ ᱛᱮᱪᱚ ᱵᱚᱞᱚᱭᱮᱱ ᱥᱟᱞ ᱥᱟᱨᱟᱢ ᱯᱟᱸᱡᱟ ᱫᱚ, ᱟᱹᱛᱩ ᱛᱮᱪᱚ ᱵᱚᱞᱚᱭᱮᱱ ᱵᱚᱸᱜᱟ ᱢᱟᱹᱭ ᱯᱟᱸᱡᱟ᱾ ᱵᱤᱨ ᱛᱮᱪᱚ ᱵᱚᱞᱚᱭᱮᱱ ᱥᱟᱞ ᱥᱟᱨᱟᱢ ᱯᱟᱸᱡᱟ ᱫᱚ, ᱟᱹᱛᱩ ᱛᱮᱪᱚ ᱵᱚᱞᱚᱭᱮᱱ ᱵᱚᱸᱜᱟ ᱢᱟᱹᱭ ᱯᱟᱸᱡᱟ᱾ ᱧᱮᱞ ᱡᱚᱝᱜᱮ ᱥᱟᱱᱟᱧᱟ ᱥᱟᱞ ᱥᱟᱨᱟᱢ ᱯᱟᱸᱡᱟ ᱫᱚ, ᱯᱟᱸᱡᱟ ᱡᱚᱝᱜᱮ ᱥᱟᱱᱟᱧᱟ ᱵᱚᱸᱜᱟ ᱢᱟᱹᱭ ᱯᱟᱸᱡᱟ᱾ ᱧᱮᱞ ᱡᱚᱝᱜᱮ ᱥᱟᱱᱟᱧᱟ ᱥᱟᱞ ᱥᱟᱨᱟᱢ ᱯᱟᱸᱡᱟ ᱫᱚ, ᱯᱟᱸᱡᱟ ᱡᱚᱝᱜᱮ ᱥᱟᱱᱟᱧᱟ ᱵᱚᱸᱜᱟ ᱢᱟᱹᱭ ᱯᱟᱸᱡᱟ᱾ ᱡᱩᱫᱤ ᱱᱟᱦᱟᱜ ᱵᱚ ᱠᱩᱥᱤᱭᱟᱫᱼᱟ, ᱮᱱᱠᱷᱟᱱ ᱫᱚ ᱞᱟᱭᱤᱠ, ᱥᱮᱭᱟᱨ ᱟᱨ ᱪᱮᱱᱮᱞ ᱨᱮ ᱡᱩᱫᱤ ᱵᱚ ᱱᱟᱣᱟ ᱜᱮᱭᱟ, ᱮᱱᱠᱷᱟᱱ ᱥᱟᱵᱥᱠᱨᱟᱭᱤᱵ ᱠᱟᱜ ᱢᱟ᱾ ᱟᱨ ᱠᱚᱢᱮᱱᱴ ᱢᱟᱫᱽᱫᱷᱚᱢ ᱛᱮ ᱞᱟᱹᱭ ᱯᱮ ᱱᱟᱦᱟᱜ ᱪᱮᱫ ᱞᱮᱠᱟᱧ ᱥᱮᱨᱮᱧ ᱟᱠᱟᱫᱼᱟ᱾ ᱟᱨ ᱢᱩᱪᱟᱹᱫ ᱨᱮ ᱡᱚᱦᱟᱨ ᱜᱮ, ᱧᱟᱯᱟᱢᱚᱜ ᱫᱚᱥᱟᱨ ᱵᱷᱤᱰᱤᱭᱳ ᱨᱮ᱾